ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱤᱧᱟᱹᱜ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱦᱟᱯᱳᱭ, ᱢᱚᱪᱟ ᱠᱷᱟᱹᱞᱤ ᱵᱟᱹᱱᱩᱜ ᱛᱮ ᱵᱟᱹᱧ ᱨᱚᱲ ᱮᱫᱟ ᱤᱱᱟᱹᱜ ᱠᱷᱟᱥ ᱠᱟᱛᱮ᱾ ᱱᱚᱣᱟ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱪᱮᱫ ᱠᱟᱱᱟ? ᱠᱷᱤᱡᱩᱨ ᱵᱤᱞᱤ, ᱮᱠᱫᱚᱢ ᱯᱩᱨᱟᱹ ᱯᱷᱨᱮᱥ ᱢᱮᱱᱟᱜ ᱟᱠᱟᱫᱟ, ᱛᱟᱡᱟ ᱛᱟᱡᱟ ᱱᱚᱜᱼᱚᱭ᱾ ᱟᱨ ᱟᱯᱮ ᱫᱤᱥᱚᱢ ᱠᱚᱨᱮ ᱢᱮᱱᱟᱜᱼᱟ ᱥᱮ ᱵᱟᱝ, ᱠᱚᱢᱮᱱᱴ ᱠᱟᱛᱮ ᱞᱟᱹᱭ ᱯᱮ, ᱟᱨ ᱢᱳᱵᱟᱭᱤᱞ ᱛᱮᱜᱮ ᱞᱮ ᱠᱩᱞ ᱟᱯᱮᱭᱟ ᱩᱱ ᱫᱚ᱾ ᱟᱨ ᱡᱚᱢ ᱨᱮ ᱮᱛᱚ ᱦᱮᱲᱮᱢ, ᱮᱛᱚ ᱦᱮᱲᱮᱢ, ᱨᱚᱥᱜᱩᱞᱞᱟ ᱠᱷᱚᱱ ᱦᱚᱸ ᱵᱚᱦᱩᱛ ᱦᱮᱲᱮᱢ᱾ ᱦᱟᱹᱱᱤ ᱢᱤᱫᱴᱮᱡ ᱡᱚᱢ ᱫᱟ ᱚᱱᱛᱮ ᱯᱮᱴᱞᱟᱭ᱾ ᱱᱚᱛᱮ ᱱᱩᱭ ᱢᱤᱫᱴᱮᱡ ᱥᱟᱢᱵᱟᱭᱮᱫᱟᱭ, ᱱᱤᱛᱚᱜ ᱦᱟᱹᱴᱤᱧ ᱮᱫᱟᱭ ᱨᱟᱝᱫᱟᱨ ᱯᱟᱹᱴᱤ᱾ ᱦᱟᱱᱮ ᱚᱱᱛᱮ ᱢᱤᱫᱴᱮᱡ ᱡᱚᱢ ᱫᱟᱭ᱾ ᱟᱨ ᱛᱤᱭᱳᱜ ᱞᱮᱫᱟ ᱠᱚ ᱪᱟᱞᱟᱣ ᱞᱮᱱᱟ ᱱᱩᱭ ᱜᱩᱰᱩ ᱛᱟᱞᱮ, ᱜᱩᱰᱩ᱾ ᱜᱩᱰᱩ᱾ ᱦᱮᱸᱫᱮ ᱜᱩᱰᱩ᱾ ᱟᱨ ᱵᱟᱨᱭᱟ ᱵᱟᱦᱨᱮ ᱨᱮ ᱢᱮᱱᱟᱜ ᱠᱤᱱᱟ᱾ ᱟᱨ ᱱᱩᱭ ᱧᱮᱞᱮ ᱯᱮ, ᱟᱭᱟᱜ ᱧᱩᱛᱩᱢ ᱚᱞ ᱫᱟᱭ ᱠᱷᱤᱡᱩᱨ ᱵᱤᱞᱤ ᱛᱮ, ᱩᱢᱮᱥ ᱦᱮᱸᱫᱮ ᱜᱩᱰᱩ᱾ ᱦᱮᱸ? ᱞᱟᱹᱭ ᱯᱮ ᱠᱚᱢᱮᱱᱴ ᱠᱟᱛᱮ ᱠᱤ ᱟᱯᱮ ᱥᱮᱫ ᱢᱮᱱᱟᱜ ᱟᱠᱟᱫᱟ ᱥᱮ ᱵᱟᱝ ᱠᱷᱤᱡᱩᱨ ᱵᱤᱞᱤ᱾ ᱪᱟᱹᱦᱤ ᱠᱷᱟᱡ ᱫᱚ ᱵᱟᱞᱮ ᱮᱢᱟ ᱯᱮᱭᱟ᱾ ᱮᱢᱟ ᱯᱮᱭᱟᱞᱮ, ᱦᱟᱹᱴᱤᱧ ᱟᱯᱮ ᱞᱮᱠᱟ ᱠᱤ ᱠᱚᱛᱮ ᱢᱮ᱾ ᱟᱨ ᱵᱟᱨ ᱠᱷᱟᱹᱪᱤ ᱞᱮ ᱦᱟᱱᱛᱮ ᱠᱟᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱪᱩᱠᱩᱭᱮᱫᱟ᱾ ᱟᱫᱚ ᱠᱩᱥᱢᱟ ᱴᱟᱺᱰᱤ ᱞᱮ ᱡᱟᱶᱟᱭ ᱠᱟᱛᱮ ᱚᱸᱰᱮ ᱜᱮ ᱤᱫᱤ ᱢᱮᱱᱫᱟ ᱪᱮᱞᱮ᱾ ᱵᱟᱹᱲᱤᱡ ᱠᱟᱱ ᱜᱮᱭᱟ, ᱦᱟᱴ᱾ ᱯᱷᱩ᱾ ᱠᱟᱡᱟ ᱵᱟᱲᱟᱭ᱾ ᱛᱚ ᱴᱷᱤᱠ ᱜᱮᱭᱟ, ᱱᱚᱸᱰᱮ ᱜᱮᱞᱮ ᱢᱩᱪᱟᱹᱫ ᱮᱫᱟ᱾ ᱟᱯᱮ ᱠᱷᱤᱡᱩᱨ ᱵᱤᱞᱤ ᱩᱫᱩᱜ ᱠᱟᱭ ᱛᱮᱜᱮ ᱱᱚᱣᱟ ᱫᱚᱞᱮ ᱵᱮᱱᱟᱣ ᱠᱟᱫᱟ, ᱠᱷᱟᱥ ᱠᱟᱛᱮ ᱱᱚᱣᱟ ᱵᱷᱤᱰᱤᱭᱳ ᱫᱚ ᱧᱮᱞ ᱫᱟᱲᱮᱭᱟᱜ ᱠᱟᱱᱟ᱾ ᱦᱟᱹᱴᱤᱧ ᱯᱮ᱾